ᱢᱟ ᱟᱯᱮ ᱥᱟᱱᱟᱢ ᱠᱚ ᱡᱚᱦᱟᱨ᱾ ᱛᱮᱦᱮᱧᱟᱜ ᱵᱷᱤᱰᱤᱭᱳ ᱨᱮ ᱟᱯᱮ ᱠᱚ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚᱵᱚ ᱪᱮᱫᱟ ᱡᱮ ᱥᱟᱱᱛᱟᱞᱤ ᱵᱟᱨ ᱠᱷᱟᱲᱤ ᱤᱫᱤ ᱠᱟᱛᱮ, ᱢᱮᱱᱫᱚ ᱥᱟᱱᱛᱟᱞᱤ ᱠᱚ, ᱠᱷᱚ, ᱠᱚ, ᱠᱟ, ᱠᱤ, ᱠᱩ, ᱜᱚ, ᱜᱟ, ᱜᱤ, ᱜᱩ, ᱜᱩ, ᱜᱚ, ᱮᱢᱟᱱ ᱛᱮᱱ ᱠᱚ᱾ ᱛᱚ ᱪᱚᱞᱚ, ᱟᱫᱚ ᱥᱟᱱᱛᱟᱞᱤ ᱵᱟᱲᱠᱟᱨᱤ ᱮᱛᱚᱦᱚᱵ ᱢᱟᱲᱟᱝ ᱨᱮ ᱵᱚᱨᱱᱚ ᱠᱚ ᱢᱟᱱᱮ ᱚᱠᱠᱷᱚᱨ ᱠᱚᱣᱟᱜ ᱩᱯᱨᱩᱢ ᱠᱚ ᱵᱟᱰᱟᱭ ᱞᱟᱹᱠᱛᱤᱜ ᱠᱟᱱᱟ᱾ ᱡᱮᱭᱥᱮ ᱚᱠᱠᱷᱚᱨ ᱠᱚ ᱵᱟᱵᱚᱱ ᱩᱨᱩᱢ ᱫᱟᱲᱮ ᱴᱷᱤᱠᱟᱹ ᱠᱚ ᱠᱷᱟᱱ ᱵᱟᱵᱚᱱ ᱵᱩᱡᱷᱟᱹᱣ ᱫᱟᱲᱮᱭᱟᱜᱼᱟ ᱡᱮ ᱚᱠᱟ ᱚᱠᱠᱷᱚᱨ ᱫᱚ ᱚᱠᱟ ᱞᱮᱠᱟ ᱩᱪᱪᱟᱨᱚᱱᱚᱜᱼᱟ ᱢᱮᱱᱛᱮ, ᱢᱟᱱᱮ ᱚᱠᱟ ᱞᱮᱠᱟ ᱚᱠᱚᱭᱴᱟᱜ ᱠᱚ ᱟᱲᱟᱝᱚᱜᱼᱟ ᱢᱮᱱᱛᱮ᱾ ᱡᱮᱭᱥᱮ ᱢᱤᱫᱴᱮᱱ ᱵᱚᱨᱱᱚ ᱢᱟᱱᱮ ᱱᱚᱣᱟ ᱚᱠᱠᱷᱚᱨ, ᱱᱚᱣᱟ ᱚᱠᱠᱷᱚᱨ ᱠᱚ, ᱱᱚᱣᱟ ᱫᱚ ᱥᱚᱨᱚ ᱵᱚᱨᱱᱚ ᱠᱟᱱᱟ, ᱢᱟᱱᱮ ᱱᱚᱣᱟ ᱫᱚ ᱨᱟᱦᱟ ᱟᱲᱟᱝ ᱡᱟᱦᱟᱸ ᱠᱚ ᱢᱮᱛᱟᱜ ᱠᱟᱱᱟ, ᱢᱮᱱᱫᱚ ᱡᱟᱦᱟᱸ ᱫᱚ ᱚ, ᱟ, ᱚ ᱠᱷᱚᱱ ᱮᱠᱫᱚᱢ ᱳ ᱫᱷᱟᱹᱵᱤᱡ ᱛᱮ᱾ ᱵᱮᱧᱡᱚᱱ ᱵᱚᱨᱱᱚ ᱡᱟᱦᱟᱸ ᱫᱚ ᱠᱚ ᱠᱷᱚᱱ ᱧᱚ ᱫᱷᱟᱹᱵᱤᱡ ᱛᱮ, ᱴᱷᱤᱠ ᱜᱮᱭᱟ᱾ ᱟᱫᱚ ᱥᱚᱨᱚ ᱵᱚᱨᱱᱚ ᱡᱟᱦᱟᱸ ᱠᱚ ᱢᱮᱛᱟᱜ ᱠᱟᱱᱟ ᱨᱟᱦᱟ ᱟᱲᱟᱝ ᱫᱚ, ᱩᱱᱠᱩ ᱫᱚ ᱠᱮᱪᱮᱫ ᱟᱲᱟᱝ ᱨᱮ ᱞᱟᱜᱟᱫ ᱠᱟᱛᱮ ᱵᱟᱲᱠᱷᱟᱨᱤ ᱨᱮᱫᱚ ᱠᱚ ᱩᱪᱪᱟᱨᱚᱱᱚᱜᱼᱟ᱾ ᱢᱟᱱᱮ ᱱᱚᱝᱠᱟ ᱵᱩᱡᱷᱟᱹᱣ ᱢᱟ, ᱡᱚᱠᱷᱚᱱ ᱜᱮ ᱡᱮᱭᱥᱮ ᱵᱮᱧᱡᱚᱱ ᱵᱚᱨᱱᱚ ᱠᱚ ᱢᱮᱱᱟᱜᱼᱟ, ᱤᱧ ᱫᱚ ᱱᱚᱣᱟ ᱢᱮ ᱵᱟᱰᱟᱭ ᱦᱚᱪᱚ ᱥᱟᱱᱟᱧ ᱠᱟᱱᱟ, ᱠᱚ, ᱠᱚ ᱨᱮᱭᱟᱜ ᱚᱸᱰᱮ ᱫᱚ ᱱᱤᱭᱟᱹ ᱫᱚ ᱠᱚ ᱫᱚ ᱵᱟᱝ ᱦᱩᱭ ᱠᱟᱱᱟ, ᱟᱫᱚ ᱠᱚ, ᱟᱫᱚ ᱠᱚ, ᱟᱫᱚ ᱦᱟᱞᱚ ᱛᱤᱧ ᱞᱟᱜᱟᱣ ᱞᱮᱠᱷᱟᱡ ᱜᱮ ᱱᱚᱣᱟ ᱫᱚ ᱠᱚ᱾ ᱠᱚ ᱡᱩᱠᱛᱚ ᱚ ᱥᱚᱢᱟᱱ ᱜᱮ ᱠᱚ ᱦᱩᱭᱱᱟ᱾ ᱴᱷᱤᱠ ᱜᱮᱭᱟ, ᱛᱚ ᱥᱟᱱᱛᱟᱞᱤ ᱨᱮᱦᱚᱸ ᱴᱷᱤᱠ ᱚᱱᱠᱟ ᱜᱮ ᱠᱚ ᱢᱟᱱᱮ ᱫᱚ ᱟᱫᱚ ᱠᱚ ᱡᱩᱠᱛᱚ ᱚ᱾ ᱥᱟᱱᱛᱟᱞᱤ ᱨᱮ ᱱᱚᱣᱟ ᱫᱚ ᱚ ᱫᱚ ᱚᱱᱠᱟ ᱠᱚ ᱚᱞᱟ, ᱚ ᱫᱚ ᱱᱚᱝᱠᱟ, ᱟ ᱫᱚ ᱱᱚᱝᱠᱟ᱾ ᱱᱚᱣᱟ ᱫᱚ ᱨᱚᱥᱳᱭ ᱟᱨ ᱫᱤᱨᱜᱷᱚᱭ ᱨᱮᱫᱚ ᱥᱟᱱᱛᱟᱞᱤ ᱫᱚ ᱢᱤᱫᱴᱮᱡ ᱜᱮ ᱨᱚᱥᱳᱭ ᱢᱮᱱᱟᱜᱼᱟ᱾ ᱱᱚᱝᱠᱟ ᱥᱟᱱᱛᱟᱞᱤ ᱨᱮᱫᱚ ᱨᱚᱥᱳᱭ ᱟᱨ ᱫᱤᱨᱜᱷᱚᱭ ᱨᱮᱭᱟᱜ ᱫᱚ ᱢᱤᱫᱴᱮᱱ ᱜᱮ ᱤ ᱢᱮᱱᱟᱜᱼᱟ ᱥᱟᱱᱛᱟᱲᱤ ᱛᱮᱫᱚ᱾ ᱩ ᱨᱮᱦᱚᱸ ᱚᱱᱠᱟ ᱜᱮ ᱥᱟᱱᱛᱟᱲᱤ ᱨᱚᱥᱩ ᱟᱨ ᱫᱤᱨᱜᱷᱚ ᱩ ᱫᱚ ᱢᱤᱫᱴᱟᱝ ᱜᱮ ᱩ᱾ ᱴᱷᱤᱠ ᱜᱮᱭᱟ, ᱩ ᱫᱚ ᱱᱚᱝᱠᱟ ᱠᱚ ᱚᱞᱟ, ᱨᱤ ᱫᱚ ᱱᱚᱝᱠᱟ ᱠᱚ ᱚᱞᱟ, ᱮ ᱫᱚ ᱱᱚᱝᱠᱟ ᱠᱚ ᱚᱞᱟ᱾ ᱚᱱᱟ ᱫᱚ ᱳᱭ ᱠᱟᱱᱟ, ᱚᱱᱟ ᱫᱚ ᱳᱭ, ᱚᱱᱟ ᱫᱚ ᱳ, ᱳ ᱫᱚ ᱱᱚᱝᱠᱟ ᱠᱚ ᱚᱞᱟ, ᱚᱱᱟ ᱫᱚ ᱳ, ᱚᱱᱟ ᱫᱚ ᱳ᱾ ᱱᱚᱣᱟ ᱫᱚ ᱠᱚ ᱢᱮᱛᱟᱜᱼᱟ ᱨᱩᱯ᱾ ᱱᱚᱣᱟ ᱫᱚ ᱨᱩᱯ ᱠᱟᱱᱟ, ᱨᱩᱯ᱾ ᱢᱟᱱᱮ ᱡᱟᱦᱟᱸ ᱫᱚ ᱪᱮᱫ ᱠᱚ ᱢᱮᱱᱟ, ᱪᱤᱱᱦᱟᱹ ᱞᱮᱠᱟ, ᱡᱟᱦᱟᱸ ᱦᱤᱱᱫᱤ ᱨᱮ ᱡᱟᱦᱟᱸ ᱡᱮ ᱪᱤᱱᱦᱟᱹ ᱚᱱᱠᱟ ᱵᱟᱝ ᱢᱮᱱᱟᱜᱼᱟ, ᱚᱱᱟ ᱫᱚ ᱟᱠᱟᱨ ᱪᱤᱱᱦᱟᱹ, ᱚᱱᱟ ᱫᱚ ᱤᱠᱟᱨ ᱪᱤᱱᱦᱟᱹ, ᱚᱱᱟ ᱫᱚ ᱫᱤᱨᱜᱷᱚ ᱤᱠᱟᱨ ᱪᱤᱱᱦᱟᱹ, ᱚᱱᱟ ᱫᱚ ᱨᱚᱥᱩ ᱠᱟᱨ ᱪᱤᱱᱦᱟᱹ, ᱚᱱᱟ ᱫᱚ ᱫᱤᱨᱜᱷᱚ ᱠᱟᱨ, ᱱᱚᱣᱟ ᱫᱚ ᱢᱟᱛᱨᱟ ᱠᱚ ᱢᱮᱛᱟᱜ ᱠᱟᱱᱟ᱾ ᱴᱷᱤᱠ, ᱱᱚᱣᱟ ᱢᱟᱛᱨᱟ ᱜᱮ ᱥᱟᱱᱛᱟᱲᱤ ᱛᱮᱫᱚ ᱦᱚᱸᱜᱼᱚ ᱱᱟ ᱡᱟᱦᱟᱸ ᱨᱟᱦᱟ ᱟᱲᱟᱝ ᱠᱚ ᱢᱮᱱᱟ, ᱡᱮᱭᱥᱮ ᱚ, ᱟ, ᱤ, ᱨᱚᱥᱩ ᱤ, ᱚᱱᱟ ᱫᱚ ᱫᱤᱨᱜᱷᱚ ᱨᱮᱭᱟᱜ ᱢᱤᱫᱴᱮᱡ ᱜᱮ ᱤ, ᱨᱚᱥᱩ ᱨᱮᱦᱚᱸ ᱢᱤᱫᱴᱮᱡ ᱜᱮ ᱤ, ᱨᱚᱥᱩ ᱨᱮᱦᱚᱸ ᱚᱱᱟ ᱜᱮ, ᱫᱤᱨᱜᱷᱚ ᱨᱮᱦᱚᱸ ᱚᱱᱟ ᱜᱮ, ᱨᱤ, ᱮ, ᱚᱱᱟ ᱫᱚ ᱢᱟᱛᱨᱟ ᱦᱤᱥᱟᱹᱵ ᱛᱮ ᱱᱚᱰᱮ ᱥᱟᱱᱛᱟᱲᱤ ᱛᱮ ᱡᱚᱠᱷᱚᱱ ᱵᱚᱱ ᱚᱞᱟ, ᱴᱷᱤᱠ ᱚᱱᱠᱟ ᱜᱮ ᱡᱚᱠᱷᱚᱱ ᱠᱚ ᱵᱚᱱ ᱚᱞᱟ, ᱠᱚ ᱡᱩᱠᱛᱚ ᱚ, ᱮᱵᱟᱨᱮ ᱡᱚᱠᱷᱚᱱ ᱜᱮ ᱟᱨᱚ ᱠᱟ ᱵᱚ ᱚᱞᱟ, ᱠᱟ ᱡᱚᱠᱷᱚᱱ ᱵᱚ ᱚᱞᱟ, ᱛᱚᱵᱮ ᱠᱚ ᱡᱩᱠᱛᱚ ᱦᱚᱸᱜᱼᱚ ᱱᱟ ᱡᱟᱦᱟᱸ ᱦᱚᱸᱜᱼᱚᱭ ᱥᱚᱢᱟᱱ ᱠᱟ ᱦᱩᱭᱱᱟ᱾ ᱠᱟ ᱦᱩᱭᱱᱟ᱾ ᱚᱱᱠᱟ ᱜᱮ ᱠᱤ ᱡᱚᱠᱷᱚᱱ ᱵᱚ ᱚᱞᱟ, ᱠᱤ ᱡᱚᱠᱷᱚᱱ ᱵᱚᱱ ᱚᱞᱟ, ᱠᱚ ᱵᱚ ᱚᱞ ᱠᱮᱫ ᱜᱮ, ᱚᱱᱟ ᱨᱮᱭᱟᱜ ᱤᱠᱷᱟᱹ ᱛᱟᱵᱚᱱᱟ ᱱᱚᱝᱠᱟ᱾ ᱚᱱᱟ ᱠᱤ ᱦᱩᱭᱱᱟ, ᱟᱫᱚ ᱠᱟ ᱦᱩᱭᱱᱟ, ᱠᱤ ᱦᱩᱭᱱᱟ, ᱴᱷᱤᱠ ᱜᱮᱭᱟ, ᱫᱤᱨᱜᱷᱚ, ᱫᱤᱨᱜᱷᱚ ᱨᱮᱦᱚᱸ ᱚᱱᱠᱟ ᱜᱮ ᱠᱚ, ᱠᱚ ᱡᱩᱠᱛᱚ ᱤ᱾ ᱡᱮᱭᱥᱮ ᱥᱟᱱᱛᱟᱲᱤ ᱨᱮᱫᱚ ᱢᱤᱫᱴᱮᱱ ᱫᱤᱨᱜᱷᱚ ᱨᱮᱦᱚᱸ ᱢᱤᱫᱴᱟᱝ ᱜᱮ ᱤ, ᱟᱨ ᱫᱤᱨᱜᱷᱚ ᱨᱮᱦᱚᱸ ᱢᱤᱫᱴᱮᱱ ᱜᱮ ᱤ᱾ ᱴᱷᱤᱠ ᱜᱮᱭᱟ, ᱛᱚ ᱚᱱᱠᱟ ᱜᱮ ᱠᱚ ᱦᱩᱭᱱᱟ, ᱠᱚ ᱡᱩᱠᱛᱚ ᱚ᱾ ᱠᱷᱚ ᱫᱚ ᱪᱮᱫ ᱞᱮᱠᱟ ᱦᱩᱭᱩᱜᱼᱟ? ᱥᱟᱱᱛᱟᱲᱤ ᱨᱮ ᱠᱷᱚ ᱫᱚ ᱱᱚᱝᱠᱟ, ᱡᱮᱭᱥᱮ ᱤᱝᱨᱮᱡᱤ ᱛᱮ ᱱᱟᱥᱮᱱᱟᱜ ᱩᱫᱟᱦᱚᱨᱚᱱ ᱤᱧ ᱞᱟᱹᱭ ᱟᱯᱮ ᱠᱟᱱᱟ᱾ ᱤᱝᱨᱮᱡᱤ ᱛᱮ ᱠᱮ ᱫᱚ ᱱᱚᱝᱠᱟ ᱠᱚ ᱚᱞᱟ, ᱡᱚᱠᱷᱚᱱ ᱜᱮ ᱠᱷᱚ ᱠᱚ ᱚᱞᱟ, ᱤᱝᱨᱮᱡᱤ ᱛᱮ ᱠᱷᱚ ᱠᱚ ᱚᱞᱟ ᱤᱝᱨᱮᱡᱤ ᱛᱮ, ᱛᱚᱠᱷᱚᱱ ᱫᱚ ᱮᱭᱤᱪ ᱠᱚ ᱞᱟᱜᱟᱣᱟ᱾ ᱱᱚᱣᱟ ᱫᱚ ᱠᱮ ᱟᱨ ᱱᱚᱣᱟ ᱫᱚ ᱚᱦᱚ, ᱱᱚᱣᱟ ᱫᱚ ᱚᱦᱚ᱾ ᱴᱷᱤᱠ ᱥᱟᱱᱛᱟᱞᱤ ᱨᱮᱦᱚᱸ ᱚᱱᱠᱟ ᱜᱮ, ᱥᱟᱱᱛᱟᱞᱤ ᱨᱮᱦᱚᱸ ᱚᱱᱠᱟ ᱜᱮ ᱡᱚᱠᱷᱚᱱ ᱠᱷᱚ ᱵᱚ ᱚᱞᱟ, ᱢᱟᱱᱮ ᱚᱱᱟ ᱵᱚ ᱚᱞᱟ ᱠᱷᱚ, ᱠᱷᱚ ᱡᱚᱠᱷᱚᱱ ᱵᱚ ᱚᱞᱟ, ᱠᱚ ᱡᱩᱠᱛᱚ ᱚᱦᱚ, ᱥᱟᱱᱛᱟᱞᱤ ᱨᱮ ᱛᱮᱫᱚ ᱱᱚᱣᱟ ᱫᱚ ᱚᱦᱚ ᱠᱚ ᱢᱮᱛᱟᱜᱼᱟ᱾ ᱱᱚᱣᱟ ᱥᱟᱱᱛᱟᱞᱤ ᱫᱚ ᱪᱮᱫ ᱠᱚ ᱢᱮᱛᱟᱜᱼᱟ? ᱚᱦᱚ, ᱚᱦᱚ ᱠᱚ ᱢᱮᱛᱟᱜᱼᱟ ᱱᱚᱣᱟ ᱫᱚ᱾ ᱚᱦᱚ, ᱱᱚᱣᱟ ᱫᱚ ᱚᱦᱚ ᱠᱟᱱᱟ ᱥᱟᱱᱛᱟᱞᱤ᱾ ᱚᱱᱟ ᱠᱚ ᱡᱩᱠᱛᱚ ᱚᱦᱚ, ᱡᱩᱠᱛᱚ ᱚ ᱢᱮᱥᱟ ᱞᱮᱠᱷᱟᱱ ᱜᱮ ᱱᱚᱣᱟ ᱫᱚ ᱠᱷᱚ ᱦᱩᱭᱮᱱ ᱜᱮ᱾ ᱴᱷᱤᱠ ᱜᱮᱭᱟ, ᱚᱱᱠᱟ ᱜᱮ ᱢᱮᱱᱟᱜᱼᱟ, ᱜᱚ ᱢᱮᱱᱟᱜᱼᱟ᱾ ᱱᱚᱣᱟ ᱠᱚ ᱜᱚ ᱡᱩᱠᱛᱚ ᱚ, ᱡᱟᱦᱟᱸ ᱫᱚ ᱱᱚᱜᱼᱚᱭ ᱡᱮᱢᱚᱱ ᱜᱚ, ᱜᱚ, ᱜᱚ ᱦᱩᱭᱱᱟ, ᱟᱫᱚ ᱜᱚ, ᱜᱚ ᱦᱩᱭᱱᱟ᱾ ᱴᱷᱤᱠ ᱜᱮᱭᱟ, ᱟᱫᱚ ᱜᱚ ᱦᱩᱭᱱᱟ᱾ ᱚᱱᱠᱟ ᱜᱮ ᱜᱷᱚ, ᱢᱟᱱᱮ ᱱᱚᱣᱟ ᱨᱮ ᱜᱷᱚ ᱫᱚ, ᱜᱷᱚ ᱫᱚ ᱜᱚ ᱡᱩᱠᱛᱚ ᱚ ᱡᱩᱠᱛᱚ ᱚ ᱥᱚᱢᱟᱱ ᱜᱷᱚ ᱦᱩᱭᱱᱟ᱾ ᱚᱱᱟ ᱫᱚ ᱜᱚ, ᱜᱚ, ᱚᱱᱟ ᱫᱚ ᱚ᱾ ᱴᱷᱤᱠ ᱜᱮᱭᱟ᱾ ᱛᱟᱨᱯᱚᱨᱮ ᱦᱩᱭᱱᱟ ᱪᱚ, ᱪᱚ ᱨᱮᱵᱚᱱ ᱦᱮᱡ ᱮᱱᱟ᱾ ᱪᱚ, ᱟᱫᱚ ᱪᱚ ᱫᱚ, ᱪᱚ, ᱚ ᱡᱩᱠᱛᱚ ᱚ, ᱛᱚᱵᱮ ᱟᱹᱱᱤᱡ ᱪᱚ ᱦᱩᱭᱱᱟ᱾ ᱱᱚᱣᱟ ᱫᱚ ᱯᱩᱨᱟᱹ ᱪᱚ, ᱱᱚᱣᱟ ᱫᱚ ᱪᱚ ᱦᱩᱭᱱᱟ᱾ ᱴᱷᱤᱠ ᱜᱮᱭᱟ, ᱫᱚ ᱪᱚ ᱦᱩᱭᱱᱟ᱾ ᱚᱱᱠᱟ ᱜᱮ ᱪᱷᱚ, ᱪᱚ, ᱪᱚ ᱨᱮ ᱚᱦᱚᱜ ᱡᱩᱠᱛᱚ ᱚᱦᱚᱜ ᱡᱩᱠᱛᱚ ᱚ ᱥᱚᱢᱟᱱ ᱱᱚᱣᱟ ᱫᱚ ᱪᱷᱚ ᱦᱩᱭᱱᱟ᱾ ᱪᱷᱚ, ᱢᱟᱱᱮ ᱚᱱᱟ ᱪᱷᱚ ᱡᱟᱦᱟᱸ ᱫᱚ, ᱚᱱᱟ ᱫᱚ ᱪᱷᱚ ᱠᱟᱱᱟ᱾ ᱴᱷᱤᱠ ᱜᱮᱭᱟ, ᱚᱱᱠᱟ ᱜᱮ ᱡᱚ, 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 ᱡᱚ ᱢᱟᱱᱮ, ᱡᱚ ᱢᱟᱱᱮ ᱡᱚ ᱡᱩᱠᱛᱚ, ᱱᱚᱣᱟ ᱫᱚ ᱡᱚ ᱦᱩᱭᱱᱟ, ᱱᱚᱣᱟ ᱫᱚ ᱡᱚ ᱦᱩᱭᱱᱟ᱾ ᱴᱷᱤᱠ ᱡᱷᱚ ᱦᱚᱸ ᱚᱱᱠᱟ ᱜᱮ, ᱡᱷᱚ, ᱡᱷᱚ ᱦᱚᱸ ᱚᱱᱠᱟ ᱜᱮ, ᱡᱚ ᱡᱩᱠᱛᱚ, ᱡᱚ ᱡᱩᱠᱛᱚ ᱚ ᱡᱩᱠᱛᱚ ᱚ ᱥᱚᱢᱟᱱ ᱚᱱᱟ ᱫᱚ ᱡᱷᱚ ᱦᱩᱭᱱᱟ᱾ ᱴᱷᱤᱠ ᱜᱮᱭᱟ, ᱧᱚ, ᱟᱫᱚ ᱤᱧ ᱢᱟ ᱴᱚ ᱨᱮᱦᱚᱸ ᱚᱱᱠᱟ ᱜᱮ, ᱴᱚ, ᱩ ᱡᱩᱠᱛᱚ ᱚ, ᱢᱟ ᱴᱚ ᱦᱩᱭᱱᱟ᱾ ᱴᱷᱚ ᱫᱚ ᱦᱩᱭᱩᱜ ᱠᱟᱱᱟ, ᱴᱷᱚ ᱫᱚ ᱪᱮᱫ ᱞᱮᱠᱟ? ᱡᱮ ᱴᱷᱚ ᱫᱚ ᱦᱩᱭᱩᱜ ᱠᱟᱱᱟ ᱴᱚ ᱡᱩᱠᱛᱚ ᱚᱦᱚ ᱡᱩᱠᱛᱚ ᱚ ᱥᱚᱢᱟᱱ ᱴᱷᱚ ᱦᱩᱭᱱᱟ᱾ ᱴᱷᱤᱠ ᱜᱮᱭᱟ? ᱴᱷᱤᱠ ᱚᱱᱠᱟ ᱜᱮ ᱚᱱᱟ ᱦᱚᱸ ᱰᱚ, ᱚᱱᱠᱟ ᱜᱮ ᱰᱚ ᱡᱩᱠᱛᱚ ᱚᱦᱚ ᱡᱩᱠᱛᱚ ᱚ ᱥᱚᱢᱟᱱ ᱰᱷᱚ, ᱚᱱᱟ ᱫᱚ ᱱᱚ ᱡᱩᱠᱛᱚ ᱚ, ᱱᱚ ᱦᱩᱭᱱᱟ᱾ ᱟᱨ ᱛᱚ ᱡᱩᱠᱛᱚ ᱚ, ᱛᱷᱚ ᱨᱮᱦᱚᱸ ᱚᱱᱠᱟ ᱜᱮ, ᱚᱱᱟ ᱛᱚ ᱡᱩᱠᱛᱚ ᱚᱦᱚ ᱡᱩᱠᱛᱚ ᱚ ᱥᱚᱢᱟᱱ ᱛᱷᱚ ᱦᱩᱭᱱᱟ᱾ ᱫᱚ ᱴᱷᱤᱠ ᱚᱱᱠᱟ ᱜᱮ᱾ ᱟᱫᱚ ᱫᱷᱚ, ᱫᱚ ᱡᱩᱠᱛᱚ ᱚᱦᱚ ᱡᱩᱠᱛᱚ ᱚ, ᱱᱚ, ᱯᱚ, ᱦᱚ, ᱵᱚ, ᱵᱷᱚ, ᱢᱚ, ᱩᱫᱩᱥᱛᱩ, ᱡᱚ, ᱨᱚ, ᱞᱚ, ᱵᱷᱚ, ᱛᱟᱞᱮ ᱵᱚᱭᱥᱚ, ᱢᱩᱨᱫᱷᱚᱱᱭᱚ ᱥᱚ, ᱫᱚᱱᱛᱚ ᱥᱚ, ᱦᱚ, ᱲᱚ, ᱰᱚᱲᱦᱚ ᱟᱨ ᱩᱫᱩᱥᱛᱩ ᱭᱚ᱾ ᱴᱷᱤᱠ ᱜᱮᱭᱟ, ᱱᱚᱣᱟ ᱫᱚ ᱵᱮᱱᱤᱫ᱾ ᱥᱟᱱᱛᱟᱞᱤ ᱵᱟᱨᱟᱠᱷᱟᱲᱤ ᱫᱚ ᱱᱚᱝᱠᱟ ᱠᱚ ᱚᱞᱟ, ᱡᱮᱭᱥᱮ ᱠᱚ ᱨᱮᱭᱟᱜ ᱫᱚ ᱱᱚᱝᱠᱟ, ᱠᱚ, ᱱᱚᱣᱟ ᱫᱚ ᱠᱟ ᱠᱟᱱᱟ, ᱡᱮᱭᱥᱮ ᱱᱚᱣᱟ ᱫᱚ ᱠᱚ ᱡᱩᱠᱛᱚ ᱟ, ᱱᱚᱣᱟ ᱫᱚ ᱠᱟ ᱦᱩᱭᱱᱟ, ᱱᱚᱣᱟ ᱫᱚ ᱠᱤ ᱦᱩᱭᱱᱟ, ᱱᱚᱣᱟ ᱫᱚ ᱠᱤ ᱦᱩᱭᱱᱟ᱾ ᱢᱟᱱᱮ ᱥᱟᱱᱛᱟᱞᱤ ᱨᱮ ᱠᱚ ᱨᱚᱥᱩᱭ, ᱨᱚᱥᱩᱭ ᱟᱨ ᱫᱤᱨᱜᱷᱚᱭ ᱨᱮᱭᱟᱜ ᱫᱚ ᱢᱤᱫᱴᱮᱡ ᱜᱮ ᱥᱟᱱᱛᱟᱞᱤ ᱛᱮᱫᱚ᱾ ᱱᱟᱠᱤ ᱨᱚᱥᱩ ᱠᱩ, ᱱᱚᱣᱟ ᱦᱚᱸ ᱠᱩ, ᱠᱚᱭ ᱨᱮ ᱠᱨᱤ, ᱠᱚᱭ ᱠᱟᱨᱮ ᱠᱮ, ᱠᱚᱭ ᱳᱭ ᱠᱟᱨᱮ ᱠᱩᱭ, ᱠᱚᱭ ᱠᱟᱨᱮ ᱠᱩ, ᱠᱚᱭ ᱳ ᱠᱟᱨᱮ ᱠᱩ, ᱱᱚᱣᱟ ᱫᱚ ᱠᱚᱝ, ᱱᱚᱣᱟ ᱫᱚ ᱠᱚᱦᱚ᱾ ᱴᱷᱤᱠ ᱜᱮᱭᱟ᱾ ᱥᱟᱱᱛᱟᱞᱤ ᱱᱚᱣᱟ ᱫᱚ ᱠᱷᱚ, ᱱᱚᱣᱟ ᱫᱚ ᱠᱷᱟ, ᱱᱚᱣᱟ ᱫᱚ ᱠᱷᱤ, ᱱᱚᱣᱟ ᱦᱚᱸ ᱠᱷᱤ, ᱱᱚᱣᱟ ᱦᱚᱸ ᱠᱷᱩ, ᱱᱚᱣᱟ ᱦᱚᱸ ᱠᱷᱩ, ᱠᱷᱚᱭ ᱨᱮ ᱠᱷᱨᱤ, ᱠᱷᱚᱭ ᱠᱟᱨᱮ ᱠᱷᱮ, ᱠᱷᱚᱭ ᱳᱭ ᱠᱟᱨᱮ ᱠᱷᱳᱭ, ᱠᱷᱚᱭ ᱳ ᱠᱟᱨᱮ ᱠᱷᱳ, ᱠᱷᱚᱭ ᱳ ᱠᱟᱨᱮ ᱠᱷᱳ, ᱠᱷᱚᱭ ᱚᱱᱩᱥᱟᱨ ᱠᱷᱚ, ᱠᱷᱚᱝ, ᱱᱚᱣᱟ ᱥᱚᱨᱵᱚᱨ ᱠᱷᱚ, ᱱᱚᱣᱟ ᱜᱚ ᱟᱠᱟᱨᱮ ᱜᱟ, ᱜᱚᱭ ᱨᱚᱥᱤ ᱜᱤ, ᱜᱚᱭ ᱫᱤᱨᱜᱷᱚᱭ ᱜᱤ, ᱜᱚᱭ ᱨᱚᱥᱩ ᱜᱩ, ᱜᱚᱭ ᱫᱩᱨᱜᱩ ᱜᱩ, ᱜᱚᱭ ᱨᱤ ᱜᱨᱤ, ᱜᱚᱭᱮ ᱠᱟᱨᱮ ᱜᱮ, ᱜᱚᱭᱮ ᱠᱟᱨᱮ ᱜᱩ, ᱜᱚᱭᱚ ᱳ ᱠᱟᱨᱮ ᱜᱳ, ᱜᱚᱭᱚ ᱳ ᱠᱟᱨᱮ ᱜᱳ, ᱜᱚᱭ ᱚᱱᱩᱥᱟᱨᱮ ᱜᱚᱝ, ᱜᱚᱭ ᱵᱤᱥᱚᱨ ᱜᱚᱨᱚ ᱜᱚᱦᱚ᱾ ᱜᱷᱚ ᱫᱚ ᱜᱚ ᱫᱚ ᱦᱩᱭᱱᱟ ᱜᱚ ᱡᱩᱠᱛᱚ ᱚᱦᱚ ᱡᱩᱠᱛᱚ ᱚ ᱥᱚᱢᱟᱱ, ᱱᱚᱣᱟ ᱫᱚ ᱜᱷᱚ ᱦᱩᱭᱱᱟ᱾ ᱴᱷᱤᱠ ᱜᱮᱭᱟ, ᱱᱚᱣᱟ ᱫᱚ ᱜᱷᱚ᱾ ᱴᱷᱤᱠ ᱚᱱᱠᱟ ᱜᱮ ᱜᱷᱚ ᱡᱩᱠᱛᱚ ᱚᱸᱰᱮ ᱟ ᱦᱩᱭᱱᱟ, ᱟᱫᱚ ᱜᱷᱟ ᱦᱩᱭᱱᱟ᱾ ᱴᱷᱤᱠ ᱚᱱᱠᱟ ᱜᱮ, ᱴᱷᱤᱠ ᱵᱩᱡᱷᱟᱹᱣ ᱮᱱᱟ? ᱢᱟᱱᱮ ᱜᱷᱚ ᱟᱠᱟᱨᱮ ᱜᱷᱟ, ᱜᱚ ᱨᱚᱥᱥᱚᱭ ᱜᱤ, ᱜᱚ ᱫᱤᱨᱜᱷᱚᱭ ᱜᱤ, ᱜᱚ ᱨᱚᱥᱥᱚ ᱜᱩ, ᱜᱚ ᱫᱤᱨᱜᱷᱚ ᱜᱩ, ᱨᱤ ᱜᱤᱨᱤ, ᱜᱚ ᱤᱠᱟᱨᱮ ᱜᱮ, ᱜᱷᱚ ᱩᱠᱟᱨᱮ ᱜᱷᱩᱭ, ᱜᱷᱚ ᱩᱠᱟᱨᱮ ᱜᱷᱩ, ᱜᱷᱚ ᱩᱠᱟᱨᱮ ᱜᱷᱩ, ᱜᱷᱚ ᱚᱱᱩᱥᱟᱨ ᱜᱷᱚ, ᱜᱷᱚ ᱵᱤᱥᱚᱨᱜᱚ ᱨᱮ ᱜᱷᱚ᱾ ᱚᱱᱟ ᱦᱩᱭᱩᱜ ᱠᱟᱱᱟ ᱥᱟᱱᱛᱟᱲᱤ ᱯᱟᱨᱠᱷᱟᱲᱤ᱾ ᱱᱚᱝᱠᱟ᱾ ᱟᱨ ᱵᱟᱫ ᱵᱟᱹᱠᱤ ᱡᱟᱦᱟᱸ ᱚᱠᱠᱷᱚᱨ ᱠᱚ ᱢᱮᱱᱟᱜᱼᱟ, ᱴᱷᱤᱠ ᱚᱱᱟ ᱦᱚᱸ ᱚᱱᱠᱟ ᱜᱮ ᱤᱭᱟᱹ ᱞᱮᱠᱟᱜᱮ ᱚᱞ ᱤᱫᱤ ᱢᱟ, ᱴᱷᱤᱠ ᱜᱮᱭᱟ? ᱛᱚ ᱢᱟ ᱴᱷᱤᱠ ᱜᱮᱭᱟ, ᱛᱮᱦᱮᱧᱟᱜ ᱠᱞᱟᱥ ᱫᱚ ᱱᱚᱰᱮ ᱜᱮᱵᱚᱱ ᱡᱤᱨᱟᱹᱣ ᱮᱫᱟ᱾ ᱢᱟ ᱱᱤᱛ ᱫᱷᱟᱹᱵᱤᱡ ᱛᱮ ᱥᱟᱱᱟᱢ ᱠᱚᱜᱮ ᱡᱚᱦᱟᱨ᱾